ᱛᱚ ᱟᱞᱮ ᱟᱹᱛᱩ ᱨᱤᱱᱤᱡ, ᱱᱚᱣᱟ ᱟᱹᱛᱩ ᱨᱤᱱᱤᱡ ᱢᱤᱫᱴᱤᱡ ᱟᱵᱚ ᱦᱟᱯᱲᱟᱢ ᱜᱮ, ᱡᱟᱦᱟᱸ ᱠᱤ ᱵᱟᱵᱟ ᱞᱮᱠᱟᱱᱤᱡ ᱜᱮ, ᱛᱚ ᱯᱟᱨᱚᱢ ᱧᱚᱜ ᱠᱟᱱᱟᱭ ᱱᱟᱦᱟᱜ᱾ ᱟᱫᱚ ᱚᱱᱟ ᱞᱟᱹᱜᱤᱫ ᱛᱮ ᱱᱚᱣᱟ ᱟᱹᱛᱩ ᱨᱮᱦᱚᱸ ᱫᱩᱠ ᱜᱮ ᱵᱩᱡᱷᱟᱹᱜ ᱠᱟᱱᱟ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱦᱟᱜ ᱫᱟᱹᱛᱟᱹᱱᱤ ᱧᱚᱜ ᱦᱩᱭᱩᱜᱼᱟ᱾ ᱟᱨ ᱫᱟᱹᱛᱟᱹᱱᱤ ᱦᱩᱭ ᱯᱚᱨᱮ ᱱᱟᱦᱟᱜ ᱟᱵᱚ ᱡᱟᱠᱤ ᱢᱤᱫᱴᱤᱡ ᱟᱞᱮ ᱟᱹᱛᱩ ᱨᱤᱱᱤᱡ ᱱᱟᱦᱟᱜ ᱢᱤᱫᱴᱤᱡ ᱱᱟᱦᱟᱜ ᱦᱟᱯᱮᱧ ᱞᱟᱹᱭ ᱟᱯᱮ ᱠᱟᱱᱟ ᱱᱟᱦᱟᱜ᱾ ᱱᱚᱣᱟ ᱟᱹᱛᱩ ᱨᱤᱱᱤᱡ ᱢᱤᱫᱴᱤᱡ ᱟᱵᱚ ᱦᱟᱯᱲᱟᱢ ᱜᱮ, ᱡᱟᱦᱟᱸ ᱠᱤ ᱵᱟᱵᱟ ᱞᱮᱠᱟᱱᱤᱡ ᱜᱮ, ᱛᱚ ᱯᱟᱨᱚᱢ ᱧᱚᱜ ᱠᱟᱱᱟᱭ ᱱᱟᱦᱟᱜ᱾ ᱟᱫᱚ ᱚᱱᱟ ᱞᱟᱹᱜᱤᱫ ᱛᱮ ᱱᱚᱣᱟ ᱟᱹᱛᱩ ᱨᱮᱦᱚᱸ ᱫᱩᱠ ᱜᱮ ᱵᱩᱡᱷᱟᱹᱜ ᱠᱟᱱᱟ᱾ ᱟᱨ ᱫᱮᱞᱟ ᱵᱚᱱ ᱫᱟᱹᱛᱟᱹᱱᱤ ᱵᱟᱲᱟ ᱧᱚᱜ ᱞᱮᱱᱜᱮ, ᱤᱱᱟᱹ ᱯᱚᱨᱮ ᱚᱱᱛᱮ ᱱᱟᱜ ᱤᱧ ᱧᱮᱯᱮᱞᱤᱧ ᱤᱫᱤ ᱯᱮᱭᱟ᱾ ᱧᱮᱯᱮᱞ ᱵᱟᱲᱟ ᱠᱟᱛᱮ ᱱᱟᱜ ᱟᱨ ᱱᱟᱜ ᱪᱮᱫ ᱠᱚ ᱪᱤᱠᱟᱹᱜ ᱠᱟᱱᱟ ᱱᱟᱜ, ᱚᱱᱟ ᱦᱚᱸ ᱱᱟᱜ ᱤᱧ ᱫᱮᱠᱷᱟᱣ ᱯᱮᱭᱟ᱾ ᱟᱨ ᱫᱮᱞᱟ ᱵᱚ ᱛᱚᱵᱮ ᱪᱟᱞᱟᱣ ᱞᱮᱱᱜᱮ ᱫᱟᱹᱛᱟᱹᱱᱤ ᱧᱚᱜ, ᱫᱟᱹᱛᱟᱹᱱᱤ ᱵᱚᱱ ᱪᱟᱞᱟᱣ ᱞᱮᱱᱜᱮ, ᱤᱱᱟᱹ ᱯᱚᱨᱮ ᱱᱟᱦᱟᱜ ᱵᱚᱱ ᱫᱩᱥᱨᱟᱹ ᱱᱟᱜ ᱤᱧ ᱮᱛᱚᱦᱚᱵᱟ, ᱫᱮᱠᱷᱟᱣ ᱟᱯᱮᱭᱟᱹᱧ᱾ ᱦᱟᱯᱲᱟᱢ ᱛᱟᱵᱚᱱ ᱜᱮ ᱱᱟᱦᱟᱜ ᱯᱟᱨᱚᱢ ᱧᱚᱜ ᱟᱠᱟᱱᱟ᱾ ᱟᱨ ᱵᱟᱲᱟᱭ ᱜᱮᱭᱟᱯᱮ ᱪᱮᱛᱟᱱ ᱥᱮᱫ ᱱᱟᱦᱟᱜ, ᱟᱫᱚ ᱚᱱᱟ ᱠᱷᱟᱹᱛᱤᱨ ᱪᱟᱞᱟᱣ ᱦᱩᱭᱩᱜᱼᱟ ᱱᱟᱦᱟᱜ ᱚᱱᱛᱮ ᱦᱚᱸ ᱱᱟᱦᱟᱜ᱾ ᱟᱨ ᱫᱮᱞᱟ ᱵᱚ ᱫᱟᱹᱛᱟᱹᱱᱤ ᱞᱮᱱᱜᱮ, ᱤᱱᱟᱹ ᱯᱚᱨᱮ ᱱᱟᱦᱟᱜ ᱵᱚᱱ ᱪᱟᱞᱟᱣᱚᱜᱼᱟ᱾ ᱛᱚ ᱯᱮ ᱧᱮᱞ ᱫᱟᱲᱮᱭᱟᱜ ᱠᱟᱱᱟ ᱱᱟᱦᱟᱜ, ᱴᱨᱟᱠᱴᱚᱨ ᱛᱮᱠᱚ ᱱᱟᱦᱟᱜ ᱠᱚ ᱜᱟᱹᱰᱤ ᱛᱮᱠᱚ ᱟᱹᱜᱩ ᱠᱮᱜᱼᱟ ᱱᱟᱦᱟᱜ ᱥᱟᱦᱟᱱ ᱠᱚ ᱱᱟᱦᱟᱜ᱾ ᱟᱨ ᱩᱱᱠᱩ ᱚᱸᱰᱮ ᱡᱟᱦᱟᱸ ᱜᱤᱫᱽᱨᱟᱹ ᱠᱚ ᱱᱟᱦᱟᱜ ᱢᱮᱱᱟᱜ ᱟᱠᱟᱫ ᱠᱚᱣᱟ, ᱜᱚᱜ ᱯᱟᱹᱴᱤ ᱱᱟᱦᱟᱜ ᱚᱱᱟ ᱪᱮᱛᱟᱱ ᱨᱮᱠᱚ ᱨᱟᱠᱟᱵᱟ ᱱᱟᱦᱟᱜ, ᱢᱮᱱᱟᱜ ᱟᱠᱟᱫ ᱠᱚᱜᱮᱭᱟ᱾ ᱟᱨ ᱰᱷᱮᱨ ᱠᱷᱚᱡ ᱤᱧ ᱠᱮᱢᱨᱟ ᱛᱤᱧ ᱫᱮᱠᱷᱟᱣ ᱟᱯᱮ ᱠᱟᱱᱟ, ᱥᱩᱨ ᱠᱷᱚᱡ ᱱᱟᱜ ᱤᱧ ᱪᱟᱞᱟᱜᱼᱟ᱾ ᱟᱨ ᱠᱚᱲᱟ ᱠᱚ ᱱᱚᱜᱼᱚ ᱱᱚᱣᱟ ᱠᱚᱨᱮ ᱜᱮ ᱟᱫᱷᱟ ᱠᱚ ᱢᱮᱱᱟᱜ ᱟᱠᱟᱫ ᱠᱚᱣᱟ, ᱱᱚᱜᱼᱚ ᱱᱚᱣᱟ ᱠᱚᱨᱮ ᱜᱮ ᱱᱟᱦᱟᱜ ᱠᱚᱲᱟ ᱠᱚ ᱢᱮᱱᱟᱜ ᱟᱠᱟᱫ ᱠᱚᱣᱟ᱾ ᱟᱨ ᱦᱟᱱᱠᱩ ᱦᱟᱸᱰᱮ ᱥᱩᱨ ᱨᱮ ᱢᱮᱱᱟᱜ ᱟᱠᱟᱫ ᱠᱚᱣᱟ, ᱵᱟᱠᱚ ᱧᱮᱞ ᱪᱤᱱᱦᱟᱹᱜ ᱠᱟᱱᱟ᱾ ᱫᱮᱞᱟ ᱵᱚᱱ ᱥᱩᱨ ᱵᱚᱱ ᱪᱟᱞᱟᱜᱼᱟ, ᱤᱱᱟᱹ ᱯᱚᱨᱮ ᱪᱟᱞᱟᱜ ᱟᱵᱚᱱ ᱦᱟᱸᱜ᱾ ᱞᱚᱜᱚᱱ ᱠᱚᱨᱟᱣ ᱢᱮ᱾ ᱱᱚᱣᱟ ᱱᱚᱣᱟ ᱠᱚᱨᱮ ᱱᱟᱜ ᱠᱚ ᱥᱟᱦᱟᱱ ᱠᱚᱠᱚ ᱫᱚᱦᱚ ᱟᱠᱟᱫᱼᱟ᱾ ᱟᱨ ᱦᱟᱹᱱᱠᱩ ᱛᱟᱠᱚ ᱫᱟᱨᱮ ᱠᱚᱠᱚ ᱢᱟᱜᱮᱜᱼᱟ ᱱᱟᱜ, ᱚᱸᱰᱮ ᱫᱟᱨᱮ ᱠᱚᱠᱚ ᱢᱟᱜᱮᱜᱼᱟ ᱱᱟᱜ᱾ ᱟᱨ ᱩᱱᱠᱩ ᱚᱸᱰᱮ ᱢᱟᱨᱟᱝ ᱟᱜ ᱠᱚ ᱜᱚᱰᱟ ᱟᱹᱜᱩᱭᱮᱜᱼᱟ᱾ ᱚᱱᱟ ᱥᱚᱠᱛᱚ ᱢᱟᱨᱟᱝ ᱟᱜ ᱠᱟᱱᱟ᱾ ᱟᱨ ᱫᱮᱞᱟ ᱵᱚ ᱛᱤᱱ ᱨᱮᱱᱟᱜ ᱤᱧ ᱫᱮᱠᱷᱟᱣ ᱯᱮᱭᱟ ᱱᱟᱜ ᱫᱩᱥᱨᱟᱹ, ᱫᱮᱞᱟ ᱵᱚ ᱫᱩᱥᱨᱟᱹ ᱱᱟᱜ ᱤᱧ ᱮᱛᱚᱦᱚᱵᱟ ᱱᱟᱜ ᱵᱞᱚᱜ᱾ ᱱᱤᱱᱟᱹᱜ ᱜᱮ ᱱᱟᱜ ᱤᱧ ᱫᱮᱠᱷᱟᱣᱟᱜ ᱠᱟᱱᱟ᱾ ᱱᱚᱜᱼᱚ ᱱᱚᱣᱟ ᱠᱚ ᱢᱟᱜ ᱦᱩᱭᱩᱜ ᱠᱟᱱᱟ᱾ ᱟᱨ ᱡᱟᱦᱟᱸ ᱜᱮ ᱱᱟᱜ ᱪᱤᱠᱟᱹᱜ ᱠᱟᱱᱟ, ᱤᱱᱟᱹᱜ ᱫᱚ ᱱᱟᱜ ᱵᱟᱹᱧ ᱫᱮᱠᱷᱟᱣ ᱯᱮᱭᱟ, ᱪᱮᱫᱟᱜ ᱥᱮ ᱟᱨ ᱱᱚᱜᱼᱚᱭ ᱠᱚ ᱜᱚᱜ ᱟᱹᱜᱩᱭᱮᱫᱼᱟ, ᱧᱮᱞᱮᱫ ᱠᱚᱣᱟ ᱯᱮ᱾ ᱟᱨ ᱫᱮᱞᱟ ᱵᱚ ᱟᱠᱚ ᱥᱟᱶ ᱵᱚᱱ ᱪᱷᱩᱴᱟᱹᱣ ᱧᱚᱜ ᱞᱮᱱᱜᱮ᱾ ᱦᱮᱡ ᱦᱩᱭᱱᱟ ᱱᱟᱦᱟᱜ ᱚᱸᱰᱮ ᱠᱷᱚᱡ ᱫᱚ ᱛᱩᱯᱩ ᱟᱛᱮᱫ ᱟᱨ ᱫᱷᱩᱯ ᱵᱟᱲᱟ ᱦᱩᱭᱱᱟ᱾ ᱫᱷᱩᱯ ᱵᱟᱲᱟ ᱟᱛᱮᱫ ᱱᱤᱛᱚᱜ ᱫᱚ ᱱᱟᱦᱟᱜ ᱵᱟᱹᱦᱩ ᱪᱮᱫ ᱪᱤᱠᱟᱹᱭᱟ ᱧᱮᱞᱮᱭᱟ ᱵᱚᱱ᱾ ᱟᱨ ᱫᱮᱞᱟ ᱵᱚ᱾ ᱟᱨ ᱱᱚᱜᱼᱚᱭ ᱛᱚᱨᱟ ᱚᱱᱮ ᱚᱸᱰᱮ ᱱᱟᱦᱟᱜ ᱫᱷᱩᱯ ᱦᱩᱭᱱᱟ, ᱚᱱᱮ ᱚᱸᱰᱮ ᱡᱟᱠᱤ ᱧᱮᱞ ᱫᱟᱲᱮᱭᱟᱜᱼᱟ ᱯᱮ᱾ ᱚᱱᱮ ᱚᱸᱰᱮ ᱱᱟᱦᱟᱜ ᱚᱱᱟ ᱵᱟᱹᱴᱤ ᱫᱚᱦᱚ ᱟᱠᱟᱱ ᱴᱷᱮᱱ, ᱟᱨ ᱱᱚᱜᱼᱚ ᱱᱚᱣᱟ ᱠᱚᱨᱮ ᱫᱚᱦᱚ ᱠᱮᱜ ᱟᱹᱧ ᱫᱚᱛᱚ ᱠᱚ ᱱᱟᱦᱟᱜ᱾ ᱟᱨ ᱱᱚᱰᱮ ᱫᱚ ᱱᱟᱦᱟᱜ ᱵᱟᱹᱦᱩ ᱛᱟᱵᱚᱱ ᱩᱛᱩᱭᱮᱜᱼᱟ᱾ ᱟᱫᱚ ᱱᱟᱦᱟᱜ ᱦᱚᱞᱟ ᱫᱚ ᱱᱟᱦᱟᱜ ᱡᱟᱠᱤ ᱚᱱᱟ ᱫᱟᱠᱟ ᱠᱚ ᱱᱟᱦᱟᱜ ᱫᱚ ᱱᱟᱦᱟᱜ ᱜᱤᱰᱤᱭᱮᱱᱟ, ᱪᱮᱫᱟᱜ ᱥᱮ ᱚᱱᱟ ᱫᱚ ᱟᱨᱚ ᱪᱷᱩᱱᱛᱟᱹᱭᱮᱱᱟ ᱱᱟᱦᱟᱜ, ᱡᱟᱠᱤ ᱞᱟᱹᱭᱟᱵᱚᱱ᱾ ᱟᱨ ᱱᱤᱛᱚᱜ ᱫᱚ ᱱᱟᱦᱟᱜ ᱱᱚᱣᱟ ᱠᱟᱹᱴᱤᱡ ᱩᱛᱩ ᱦᱩᱭ ᱯᱚᱨᱮ ᱱᱟᱦᱟᱜ ᱵᱚᱱ ᱡᱚᱢᱟ᱾ ᱟᱨ ᱵᱟᱹᱦᱩ ᱱᱚᱰᱮ ᱪᱚᱸᱫᱟᱭ ᱪᱷᱩᱴᱟᱹᱣ ᱠᱟᱱᱟ᱾ ᱠᱚᱭᱚᱜ ᱧᱚᱜ ᱢᱮ, ᱠᱚᱭᱚᱜ ᱧᱚᱜ ᱢᱮ᱾ ᱟᱡ ᱦᱚᱸ ᱱᱟᱦᱟᱜ ᱫᱟᱠᱟᱭ ᱨᱮᱸᱜᱮᱡ ᱟᱠᱟᱱᱟ, ᱟᱫᱚ ᱮᱱᱟᱝ ᱥᱮᱛᱟᱜ ᱠᱷᱚᱱ ᱦᱚᱸ ᱵᱟᱭ ᱡᱚᱢ ᱟᱠᱟᱫᱼᱟ᱾ ᱟᱨ ᱰᱟᱹᱞᱤ ᱟᱹᱲᱩ ᱱᱟᱦᱟᱜ ᱩᱛᱩᱜ ᱠᱟᱱᱟ᱾ ᱟᱨ ᱫᱮᱞᱟ ᱵᱚᱱ ᱩᱛᱩ ᱞᱮᱜᱮ, ᱤᱱᱟᱹ ᱯᱚᱨᱮ ᱵᱚᱱ ᱡᱚᱢᱟ᱾ ᱛᱚ ᱪᱚᱸᱫᱟ ᱪᱚᱸᱫᱟ ᱛᱮᱜᱮ ᱱᱟᱦᱟᱜ ᱵᱚᱱ ᱫᱟᱜ ᱨᱤᱢᱤᱞ ᱥᱮᱴᱮᱨ ᱜᱚᱫ ᱟᱠᱟᱱᱟ᱾ ᱟᱨ ᱱᱚᱝᱠᱟᱛᱮ ᱧᱮᱞ ᱯᱮ, ᱧᱩᱛ ᱜᱮ ᱱᱟᱦᱟᱜ ᱧᱮᱞ ᱧᱟᱢᱚᱜ ᱠᱟᱱᱟ᱾ ᱵᱟᱯᱮ ᱧᱮᱞ ᱪᱤᱱᱦᱟᱹᱭᱮᱫ ᱠᱷᱟᱱ ᱫᱚ ᱱᱟᱦᱟᱜ, ᱤᱧ ᱫᱚ ᱱᱟᱦᱟᱜ ᱤᱧ ᱧᱮᱞ ᱪᱤᱱᱦᱟᱹᱭᱮᱫ ᱜᱮᱭᱟ᱾ ᱟᱨ ᱱᱚᱰᱮ ᱱᱟᱦᱟᱜ ᱵᱷᱟᱹᱭ ᱤᱥᱤᱱ ᱤᱫᱤ ᱜᱚᱫ ᱠᱮᱜᱼᱟ ᱱᱟᱦᱟᱜ ᱩᱛᱩ ᱛᱟᱵᱚᱱ᱾ ᱱᱚᱜᱼᱚᱭ ᱛᱚᱨᱟ ᱨᱟᱥᱮ ᱩᱛᱩ ᱠᱟᱱᱟ ᱱᱟᱦᱟᱜ᱾ ᱟᱨ ᱱᱚᱰᱮ ᱩᱛᱩᱭᱮᱫᱼᱟ ᱱᱟᱦᱟᱜ, ᱩᱛᱩ ᱦᱩᱭ ᱠᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱤᱫᱤᱭᱟ ᱟᱨ ᱫᱟᱠᱟ ᱦᱚᱸᱵᱚᱱ ᱡᱚᱢ ᱧᱚᱜᱟ᱾ ᱟᱨ ᱱᱤᱛᱚᱜ ᱞᱟᱜᱽ ᱵᱷᱟᱜᱽ ᱴᱟᱭᱤᱢ ᱫᱚ ᱦᱩᱭᱩᱜ ᱠᱟᱱᱟ 4:30, 4:30 ᱵᱟᱡᱟᱜ ᱠᱟᱱᱟ ᱱᱟᱦᱟᱜ᱾ ᱟᱨ 4:30 ᱨᱮ ᱱᱚᱜᱼᱚᱭ ᱨᱤᱢᱤᱞ ᱟᱠᱟᱫᱼᱟ, ᱫᱟᱜᱟᱭ ᱥᱮ ᱱᱟᱜ ᱪᱮᱫ ᱵᱟᱹᱧ ᱵᱟᱲᱟᱭ ᱟᱠᱟᱫᱼᱟ᱾ ᱫᱟᱜ ᱮᱢᱟᱱ ᱫᱟᱲᱮᱭᱟᱜ ᱜᱮᱭᱟ ᱱᱟᱦᱟᱜ᱾ ᱫᱮᱞᱟ ᱵᱚᱱ ᱱᱤᱛᱚᱜ ᱫᱚ ᱫᱟᱠᱟ ᱵᱚᱱ ᱡᱚᱢ ᱧᱚᱜ ᱞᱮᱜᱮ, ᱤᱱᱟᱹ ᱯᱚᱨᱮ ᱵᱚᱱ ᱱᱚᱣᱟ ᱱᱟᱦᱟᱜ ᱫᱟᱜᱟᱭ ᱥᱮ ᱵᱟᱝ, ᱵᱟᱠᱷᱟᱱ ᱫᱚ ᱱᱟᱦᱟᱜ ᱧᱮᱞᱟᱹᱧ ᱱᱟᱦᱟᱜ ᱪᱟᱨᱡᱤᱝ ᱢᱳᱵᱟᱭᱤᱞ ᱱᱟᱦᱟᱜ ᱪᱟᱨᱡᱽ ᱠᱚ ᱱᱟᱦᱟᱜ ᱵᱟᱹᱱᱩᱜ ᱟᱠᱟᱫᱼᱟ᱾ ᱮᱱᱟᱱ ᱨᱮᱜᱮ ᱪᱟᱨᱡᱽ ᱞᱮᱫᱟᱹᱧ, ᱱᱤᱛᱚᱜ ᱞᱟᱜᱽ ᱵᱷᱟᱜᱽ ᱪᱟᱨᱡᱽ ᱫᱚ ᱱᱟᱦᱟᱜ 45% ᱜᱟᱱ ᱢᱮᱱᱟᱜ ᱟᱠᱟᱫᱼᱟ᱾ ᱟᱨ ᱱᱚᱜᱼᱚᱭ ᱦᱚᱭ ᱜᱚᱫ ᱠᱮᱜᱼᱟᱭ ᱱᱟᱦᱟᱜ, ᱧᱮᱞ ᱯᱮ᱾ ᱟᱨ ᱠᱚᱰᱨᱟ ᱜᱮ ᱱᱟᱦᱟᱜ ᱫᱟᱜᱟᱭ ᱪᱮᱛᱟ᱾ ᱟᱨ ᱫᱮᱞᱟ ᱵᱟᱞᱟᱝ, ᱫᱮᱞᱟ ᱞᱚᱜᱚᱱ ᱩᱥᱩ ᱤᱥᱤᱱ ᱜᱚᱫ ᱠᱟᱜ ᱢᱮ᱾ ᱤᱥᱤᱱ ᱦᱩᱭ ᱜᱚᱫ ᱠᱮᱜᱼᱟ ᱱᱟᱦᱟᱜ᱾ ᱟᱫᱚ ᱱᱤᱛᱚᱜ ᱫᱚ ᱱᱟᱦᱟᱜ ᱡᱚᱢ ᱧᱚᱜᱟᱵᱚᱱ᱾ ᱫᱮᱞᱟ ᱵᱚᱱ ᱛᱚᱵᱮ᱾ ᱚᱱᱛᱮᱱᱟᱜ ᱫᱚ ᱦᱚᱭ ᱫᱟᱜ ᱦᱤᱡᱩᱜᱼᱟ᱾ ᱧᱮᱞ ᱯᱮ, ᱨᱤᱢᱤᱞᱮ ᱨᱟᱠᱟᱵ ᱟᱠᱟᱫᱼᱟ ᱟᱨ ᱫᱟᱜᱽ ᱞᱟᱹᱜᱤᱫ ᱱᱟᱦᱟᱜ ᱧᱩᱛ ᱜᱮ᱾ ᱚᱸᱰᱮ ᱟᱭᱳ ᱫᱟᱯᱟᱞ ᱵᱟᱲᱟᱭᱮᱫᱼᱟ ᱱᱟᱦᱟᱜ᱾ ᱟᱨ ᱱᱚᱜᱼᱚ ᱱᱚᱸᱰᱮ ᱫᱚ ᱫᱟᱠᱟᱧ ᱡᱚᱢᱮᱫᱼᱟ ᱱᱟᱦᱟᱜ᱾ ᱟᱨ ᱧᱩᱛ ᱜᱮ ᱱᱟᱦᱟᱜ ᱧᱮᱞᱚᱜ ᱠᱟᱱᱟ, ᱞᱟᱭᱤᱱ ᱠᱚ ᱱᱟᱦᱟᱜ ᱪᱟᱞᱟᱣ ᱪᱟᱵᱟ ᱟᱠᱟᱱᱟ᱾ ᱟᱨ ᱫᱮᱞᱟ ᱵᱚ ᱧᱮᱧᱟᱢᱚᱜ ᱠᱟᱹᱱᱟᱹᱧ ᱥᱮ ᱵᱟᱝ, ᱫᱟᱠᱟ ᱵᱚᱱ ᱡᱚᱢ ᱞᱮᱜᱮ᱾ ᱛᱚ ᱥᱟᱱᱟᱢ ᱠᱚ, ᱟᱨ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱨᱮᱥᱴ ᱵᱟᱲᱟ ᱦᱩᱭᱩᱜᱼᱟ᱾ ᱟᱨ ᱫᱩᱲᱩᱵ ᱵᱟᱲᱟ ᱜᱮ ᱱᱟᱦᱟᱜ ᱦᱩᱭᱩᱜᱼᱟ᱾ ᱫᱩᱲᱩᱵ ᱵᱟᱲᱟ ᱯᱚᱨᱮ ᱱᱟᱦᱟᱜ ᱛᱤᱱᱟᱹᱜ ᱜᱷᱟᱹᱲᱤᱡ ᱫᱟᱜᱮᱜᱼᱟᱭ ᱧᱮᱞ ᱧᱚᱜᱟᱵᱚᱱ᱾ ᱫᱮᱞᱟ ᱵᱚᱱ ᱧᱮᱞᱟ᱾ ᱛᱚ ᱥᱟᱱᱟᱢ ᱠᱚ, ᱫᱟᱜ ᱠᱚ ᱱᱟᱦᱟᱜ ᱠᱚᱢ ᱦᱩᱭ ᱟᱠᱟᱫᱼᱟᱭ᱾ ᱠᱚᱢ ᱦᱩᱭ ᱯᱚᱨᱮ ᱱᱟᱦᱟᱜ ᱱᱤᱛᱚᱜ ᱫᱚ ᱦᱩᱭᱩᱜ ᱠᱟᱱᱟ 7 ᱵᱟᱡᱮ᱾ ᱠᱟᱱᱟ, 7ᱴᱟ ᱵᱟᱡᱟᱜ ᱠᱟᱱᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱟᱨ ᱛᱮᱦᱮᱧ ᱱᱟᱦᱟᱜ ᱫᱷᱩᱯᱟᱹ ᱠᱚ ᱱᱟᱦᱟᱜ ᱵᱟᱭ ᱞᱟᱜᱟᱜᱼᱟ, ᱚᱱᱟ ᱠᱷᱟᱹᱛᱤᱨ ᱧᱮᱞ ᱠᱮᱜᱼᱟ ᱯᱮ ᱡᱟᱦᱟᱸ ᱠᱮ ᱢᱩᱪᱟᱹᱫ ᱨᱤᱧ ᱞᱟᱹᱭ ᱟᱯᱮ ᱠᱟᱱᱟ᱾ ᱟᱫᱚ ᱱᱟᱦᱟᱜ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ ᱫᱩᱥᱨᱟᱹ ᱫᱷᱟᱣ᱾ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱚᱨᱟᱭ ᱯᱮ, ᱥᱮᱭᱟᱨ ᱛᱚᱨᱟᱭ ᱯᱮ, ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱢᱩᱪᱟᱹᱫ ᱚᱠᱛᱚ ᱨᱮ ᱡᱚᱦᱟᱨ ᱜᱮ, ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾